ᱥᱟᱱᱛᱟᱲᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ ᱤᱝᱨᱮᱡᱤ ᱱᱟᱣᱟ ᱥᱮᱨᱢᱟ ᱨᱮᱭᱟᱜ ᱞᱟᱥᱟᱲᱦᱮᱫ ᱡᱚᱦᱟᱨ᱾ ᱧᱮᱞ ᱧᱮᱞ ᱛᱮᱜᱮ 2021 ᱥᱮᱨᱢᱟ ᱫᱚ ᱯᱟᱨᱚᱢ ᱪᱟᱞᱟᱣ ᱮᱱᱟ᱾ ᱨᱟᱹᱥᱠᱟᱹ ᱠᱮᱫᱮᱡ ᱠᱮᱫᱮᱡ ᱥᱮᱴᱮᱨ ᱮᱱᱟ 2022 ᱥᱮᱨᱢᱟ᱾ ᱯᱟᱨᱚᱢ ᱪᱟᱞᱟᱣ ᱟᱠᱟᱱ ᱥᱮᱨᱢᱟ ᱨᱮ ᱪᱮᱫ ᱵᱚᱱ ᱧᱟᱢ ᱠᱮᱫᱟ, ᱪᱮᱫ ᱵᱚᱱ ᱟᱫ ᱠᱮᱫᱟ, ᱚᱱᱟ ᱫᱚ ᱛᱟᱭᱚᱢ ᱫᱟᱨᱟᱢ ᱵᱚᱱ ᱛᱩᱞᱟᱹ ᱯᱟᱭᱞᱟᱭᱟ᱾ ᱛᱮᱦᱮᱧ ᱫᱚ ᱥᱟᱱᱛᱟᱲᱤ ᱱᱤᱭᱩᱡᱽ ᱪᱮᱱᱮᱞ ᱨᱮ ᱮᱠᱷᱮᱱ ᱱᱟᱣᱟ ᱱᱟᱣᱟ ᱤᱝᱨᱮᱡᱤ ᱥᱮᱨᱢᱟ ᱥᱟᱶᱛᱮ ᱫᱟᱨᱟᱭ ᱠᱟᱱ ᱢᱟᱨᱟᱝ ᱫᱟᱹᱭ ᱯᱚᱨᱚᱵᱽ ᱞᱟᱹᱭᱛᱮ ᱟᱭᱢᱟ ᱦᱚᱲ ᱜᱮ ᱥᱤᱵᱤᱞ ᱥᱟᱸᱫᱮᱥ ᱠᱚ ᱵᱷᱮᱡᱟ ᱟᱠᱟᱫᱟ᱾ ᱩᱱᱠᱩ ᱥᱟᱱᱟᱢ ᱠᱚᱜᱮ ᱟᱞᱮ ᱯᱟᱦᱴᱟ ᱠᱷᱚᱱᱟᱜ ᱥᱟᱭ ᱥᱟᱭ ᱥᱟᱨᱦᱟᱣ᱾ ᱪᱚᱞᱚ ᱮᱱᱠᱷᱟᱱ ᱛᱮᱦᱮᱧ ᱫᱚ ᱚᱱᱟ ᱜᱷᱮᱸᱴ ᱯᱚᱴᱚᱢ ᱜᱮᱵᱚᱱ ᱨᱟᱲᱟ ᱞᱮᱜᱮ᱾ ᱥᱮᱛᱟᱜ ᱥᱟᱹᱜᱩᱱ ᱡᱚᱦᱟᱨ᱾ ᱥᱟᱱᱟᱢ ᱠᱚ ᱫᱮᱥ ᱫᱤᱥᱚᱢ, ᱥᱟᱱᱟᱢ ᱱᱚᱣᱟ ᱫᱷᱟᱹᱨᱛᱤ ᱨᱤᱱ ᱢᱟᱱᱣᱟ, ᱵᱤᱥᱮᱥ ᱠᱟᱨᱛᱮ ᱟᱹᱫᱤᱢ ᱠᱚ, ᱠᱷᱮᱨᱣᱟᱞ ᱵᱚᱝᱥᱚ ᱦᱚᱲ ᱠᱚ, ᱥᱟᱨᱱᱟ ᱫᱷᱚᱨᱚᱢ, ᱥᱟᱹᱨᱤ ᱫᱷᱚᱨᱚᱢ ᱠᱚ, ᱟᱨ ᱡᱟᱦᱮᱨ ᱨᱮ ᱵᱚᱸᱜᱟᱜ ᱵᱩᱨᱩᱜ ᱠᱚ, ᱢᱟᱨᱟᱝ ᱵᱩᱨᱩ, ᱡᱟᱦᱮᱨ ᱟᱭᱳ, ᱟᱨ ᱢᱚᱬᱮ ᱠᱚ ᱛᱩᱨᱩᱭ ᱠᱚ ᱥᱟᱹᱠᱤᱭᱟᱹᱛ ᱠᱟᱛᱮ ᱛᱮᱦᱮᱧ 1 ᱡᱟᱱᱩᱣᱟᱨᱤ 2022, ᱟᱨ ᱱᱚᱣᱟ ᱥᱟᱨ ᱠᱚ ᱥᱟᱹᱜᱩᱱ ᱠᱚᱜ ᱢᱟ, ᱟᱨ ᱟᱵᱚ ᱡᱤᱣᱤ ᱨᱮ, ᱡᱟᱹᱛᱤ ᱨᱮ ᱢᱟᱜᱽ ᱠᱚ ᱯᱷᱟᱹᱜᱩᱱ ᱠᱚᱜ ᱢᱟ, ᱢᱟᱜᱽ ᱯᱷᱟᱹᱜᱩᱱ ᱨᱮ ᱱᱟᱣᱟ ᱥᱟᱠᱟᱢ ᱥᱟᱜᱮᱱ ᱠᱚᱜ ᱢᱟ, ᱟᱨ ᱵᱷᱩᱴᱩᱜ ᱵᱟᱦᱟ ᱵᱩᱥᱟᱹᱲ ᱠᱚᱜ ᱢᱟ, ᱵᱩᱥᱟᱹᱲ ᱵᱟᱦᱟ ᱫᱚ ᱥᱚ ᱥᱚᱸᱫᱷᱟᱲ ᱜᱚᱴᱟ ᱫᱷᱟᱹᱨᱛᱤ ᱡᱟᱠᱟᱛ ᱚᱴᱟᱝ ᱠᱚᱜ ᱢᱟ᱾ ᱢᱟ ᱛᱮᱦᱮᱧᱟᱜ ᱫᱤᱱ ᱨᱮ ᱱᱚᱣᱟ ᱜᱤᱧ ᱢᱮᱛᱟ ᱟᱯᱮᱭᱟ ᱥᱟᱱᱟᱢ ᱠᱚᱜᱮ, ᱱᱟᱭ ᱜᱮ ᱱᱟᱯᱟᱭ ᱛᱮ ᱛᱟᱦᱮᱱ ᱯᱮ᱾ ᱱᱚᱜᱼᱚᱭ ᱟᱡᱟᱨ, ᱦᱮᱸ, ᱜᱚᱴᱟ ᱟᱹᱛᱩ, ᱜᱚᱴᱟ ᱵᱟᱡᱟᱨ ᱱᱚᱜᱼᱚᱭ ᱥᱮᱴᱮᱨ ᱟᱠᱟᱱᱟ ᱠᱳᱨᱳᱱᱟ ᱟᱡᱟᱨ᱾ ᱱᱚᱣᱟ ᱪᱮᱠᱟᱛᱮ ᱱᱩᱭ ᱠᱳᱨᱳᱱᱟ ᱟᱡᱟᱨ, ᱱᱩᱭ ᱡᱩᱜᱽᱱᱤ ᱵᱚ ᱵᱟᱹᱴᱤᱭᱟᱹᱣᱮᱭᱟ, ᱱᱩᱭ ᱡᱩᱜᱽᱱᱤ ᱵᱚ ᱵᱟᱹᱴᱤᱭᱟᱹᱣᱮᱭᱟ, ᱟᱨ ᱟᱵᱚᱣᱟᱜ ᱢᱮᱲᱦᱮᱫ ᱛᱤ ᱢᱮᱲᱦᱮᱫ ᱡᱟᱸᱜᱟ ᱪᱮᱫ ᱞᱮᱠᱟ ᱨᱮᱵᱚ ᱛᱟᱦᱮᱱᱟ, ᱟᱨ ᱡᱟᱭ ᱡᱤᱱ ᱪᱮᱫ ᱞᱮᱠᱟ ᱨᱮᱵᱚ ᱛᱟᱦᱮᱱᱟ, ᱱᱚᱣᱟ ᱜᱮ ᱛᱮᱦᱮᱧ ᱫᱚ ᱨᱤᱠᱟᱹᱭ᱾ ᱨᱟᱹᱥᱠᱟᱹᱭᱟᱵᱚ 1 ᱡᱟᱱᱩᱣᱟᱨᱤ ᱨᱮ ᱱᱚᱣᱟ ᱯᱩᱨᱟᱹ ᱫᱷᱟᱹᱨᱛᱤ ᱨᱤᱱ ᱦᱚᱲ ᱡᱟᱦᱟᱸ ᱨᱮ ᱵᱚᱱᱵᱷᱳᱡᱽ, ᱵᱤᱨ ᱥᱚᱲᱮ, ᱯᱤᱠᱱᱤᱠ ᱠᱚ ᱢᱟᱱᱟᱣᱮᱫᱟ, ᱛᱮᱦᱮᱧ ᱨᱟᱹᱥᱠᱟᱹ ᱨᱚᱢᱚᱡᱽ ᱮᱱᱮᱡ ᱥᱮᱨᱮᱧ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱛᱮᱦᱮᱧᱟᱜ ᱫᱤᱱ ᱫᱚ ᱟᱵᱚ ᱟᱹᱫᱤᱢ ᱠᱚ, ᱟᱹᱫᱤᱵᱟᱹᱥᱤ ᱞᱟᱹᱜᱤᱫ ᱫᱚ ᱟᱹᱰᱤ ᱢᱟᱨᱟᱝ ᱫᱩᱠ, ᱟᱹᱰᱤ ᱢᱟᱨᱟᱝ ᱢᱟᱱᱮ ᱨᱟᱜ ᱦᱚᱢᱚᱨ ᱨᱮᱭᱟᱜ ᱫᱤᱱ ᱠᱟᱱᱟ᱾ ᱪᱮᱫᱟᱜ ᱵᱟᱝᱢᱟ ᱛᱮᱦᱮᱧᱟᱜ ᱫᱤᱱ ᱨᱮ 1 ᱡᱟᱱᱩᱣᱟᱨᱤ 1948 ᱨᱮ ᱤᱝᱨᱮᱡᱽ ᱵᱷᱟᱨᱚᱛ ᱫᱤᱥᱚᱢ ᱥᱟᱹᱫᱷᱤᱱ ᱞᱮᱱᱟ, 15 ᱟᱜᱚᱥᱴ 1947 ᱟᱨ ᱢᱤᱫ ᱥᱮᱨᱢᱟ ᱦᱚᱸ ᱵᱟᱝ ᱜᱚᱛᱚ ᱞᱮᱱᱟ᱾ ᱚᱱᱟ ᱛᱟᱞᱟ ᱨᱮᱜᱮ ᱥᱟᱹᱫᱷᱤᱱ ᱵᱷᱟᱨᱚᱛ ᱫᱤᱥᱚᱢ ᱨᱮ ᱯᱳᱭᱞᱳ ᱟᱵᱚᱣᱟᱜ ᱜᱩᱞᱤᱠᱟᱱᱰ ᱟᱵᱚ ᱪᱮᱛᱟᱱ ᱨᱮ ᱦᱩᱭ ᱟᱠᱟᱱᱟ᱾ ᱠᱷᱮᱨᱣᱟᱞ ᱵᱚᱝᱥᱚ ᱡᱟᱦᱟᱸᱭ ᱢᱮᱱᱟᱜ ᱵᱚᱱᱟ, ᱟᱹᱫᱤᱢ ᱡᱟᱹᱛᱤ ᱟᱹᱫᱤᱵᱟᱹᱥᱤ, ᱱᱩᱠᱩ ᱠᱚ ᱛᱟᱞᱟᱨᱮ ᱟᱵᱚ ᱥᱮᱸᱜᱮᱞ ᱴᱩᱴᱤ ᱛᱮ ᱟᱵᱚᱣᱟᱜ ᱠᱚᱲᱟᱢ ᱨᱮ ᱱᱚᱣᱟ ᱥᱮᱸᱜᱮᱞ ᱴᱩᱴᱤ ᱛᱮᱠᱚ ᱫᱟᱜᱟᱣ ᱠᱮᱜᱼᱟ ᱟᱨ ᱟᱵᱚᱨᱮᱱ ᱦᱚᱲ ᱠᱚ ᱥᱚᱦᱤᱫ ᱮᱱᱟ ᱠᱚ᱾ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ ᱟᱨ ᱦᱟᱡᱟᱨ ᱦᱟᱡᱟᱨ ᱟᱹᱫᱤᱵᱟᱹᱥᱤ ᱡᱤᱣᱤ ᱠᱚ ᱟᱞᱟᱭ ᱠᱮᱫᱟ, ᱩᱱᱠᱩ ᱠᱚ ᱥᱚᱦᱤᱫ ᱮᱱᱟ᱾ ᱢᱮᱱᱠᱷᱟᱱ ᱩᱱᱠᱩᱣᱟᱜ ᱧᱩᱛᱩᱢ ᱛᱮ ᱠᱷᱚᱨᱥᱚᱶᱟ 1 ᱡᱟᱱᱩᱣᱟᱨᱤ 1948 ᱨᱮ ᱜᱚᱡ ᱟᱠᱟᱱ, ᱵᱩᱨ ᱟᱠᱟᱱ, ᱥᱚᱦᱤᱫ ᱟᱠᱟᱱ ᱩᱱᱠᱩ ᱵᱤᱨ ᱠᱚ, ᱠᱷᱮᱨᱣᱟᱞ ᱵᱤᱨ ᱠᱚ ᱧᱩᱛᱩᱢ ᱛᱮ ᱥᱟᱱᱟᱢ ᱠᱚ ᱤᱧ ᱫᱚ ᱡᱚᱦᱟᱨᱤᱧ ᱪᱟᱞ ᱮᱫᱟ᱾ ᱟᱨ ᱱᱚᱣᱟ ᱥᱚᱱᱫᱮᱥ ᱤᱧ ᱮᱢᱮᱢ ᱠᱟᱱᱟ ᱛᱮᱦᱮᱧ ᱫᱚ, ᱥᱚᱱᱫᱮᱥ ᱤᱧ ᱮᱢᱮᱢ ᱠᱟᱱᱟ ᱛᱮᱦᱮᱧ ᱡᱮ ᱵᱟᱝᱢᱟ ᱱᱚᱣᱟ ᱡᱟᱦᱟᱸ ᱜᱩᱞᱤᱠᱟᱱᱰ ᱦᱩᱭ ᱞᱮᱱᱟ, ᱛᱮᱦᱮᱧ ᱦᱚᱸ ᱱᱚᱣᱟ ᱨᱮᱭᱟᱜ ᱱᱮᱭᱟᱭᱤᱠ ᱡᱟᱸᱪ ᱵᱟᱝ ᱦᱩᱭ ᱟᱠᱟᱱᱟ᱾ ᱚᱠᱚᱭ ᱠᱚ ᱜᱚᱡ ᱟᱠᱟᱱᱟ, ᱚᱠᱚᱭ ᱨᱤᱱ ᱦᱚᱱ ᱠᱚ, ᱚᱠᱚᱭ ᱠᱚ ᱦᱚᱯᱚᱱ ᱠᱚ, ᱚᱠᱚᱭ ᱨᱤᱱ ᱥᱟᱱᱛᱷᱟᱞᱤ ᱱᱤᱭᱩᱡᱽ ᱟᱸᱡᱚᱢ, ᱧᱮᱞ ᱡᱚᱛᱚ ᱵᱚᱭᱦᱟ ᱢᱤᱥᱨᱟ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱨᱚᱢᱮᱥ ᱥᱚᱨᱮᱱ, ᱜᱨᱟᱢ ᱯᱚᱧᱪᱟᱭᱮᱛ ᱡᱤᱨᱞᱤ ᱢᱩᱠᱷᱤᱭᱟᱹ, ᱯᱨᱚᱠᱷᱚᱸᱰ ᱵᱳᱣᱟᱨᱤᱡᱳᱨ, ᱡᱤᱞᱟ ᱜᱚᱰᱰᱟ ᱥᱮᱫ ᱠᱷᱚᱱ ᱱᱚᱣᱟ 2022 ᱨᱮᱱᱟᱜ ᱟᱨ ᱦᱟᱹᱛᱤ ᱞᱮᱠᱟᱱ ᱯᱚᱨᱚᱵᱽ ᱥᱮᱴᱮᱨᱚᱜ ᱠᱟᱱ ᱡᱚᱛᱚ ᱦᱚᱲ ᱠᱚ ᱞᱟᱹᱜᱤᱫ ᱥᱟᱹᱜᱩᱱ ᱡᱚᱦᱟᱨᱤᱧ ᱮᱢᱚᱜ ᱠᱟᱱᱟ᱾ ᱤᱧ ᱥᱮᱫ ᱠᱷᱚᱱ ᱱᱤᱭᱟᱹ ᱡᱚᱛᱚ ᱦᱚᱲ ᱥᱮᱫ ᱠᱷᱚᱱ ᱡᱚᱛᱚ ᱦᱚᱲ ᱵᱟᱠᱷᱨᱟ ᱱᱤᱭᱟᱹ ᱥᱟᱸᱫᱮᱥ ᱤᱧ ᱮᱢᱚᱜ ᱠᱟᱱᱟ ᱡᱮ 2022 ᱟᱵᱚ ᱡᱚᱛᱚ ᱠᱚᱜᱮ ᱱᱟᱣᱟ ᱦᱩᱫᱤᱥ, ᱱᱟᱣᱟ ᱠᱟᱹᱢᱤ ᱠᱟᱹᱥᱱᱤ, ᱱᱟᱣᱟ ᱨᱟᱹᱥᱠᱟᱹ ᱥᱟᱞᱟᱜ ᱡᱮᱢᱚᱱ ᱡᱮ ᱟᱵᱚ ᱞᱟᱦᱟ ᱥᱮᱱᱟᱜ ᱡᱤᱱᱫᱮᱜᱤ ᱢᱚᱡᱽ ᱛᱮᱵᱚᱱ ᱵᱤᱛᱟᱹᱣ, ᱚᱱᱟ ᱠᱚ ᱵᱟᱠᱷᱨᱟ ᱡᱚᱛᱚ ᱠᱚ ᱡᱚᱦᱟᱨ᱾ ᱢᱟᱲᱟᱝ ᱨᱮ ᱜᱨᱟᱢ ᱯᱚᱧᱪᱟᱭᱮᱛ ᱰᱩᱢᱨᱤᱭᱟ ᱯᱚᱨᱤᱵᱟᱨ ᱢᱩᱠᱷᱤᱭᱟᱹ ᱥᱮᱫ ᱠᱷᱚᱱ ᱤᱧ ᱛᱟᱞᱟ ᱵᱟᱹᱵᱩ ᱦᱟᱸᱥᱫᱟ ᱤᱧ ᱨᱚᱲ ᱮᱫᱟ᱾ ᱰᱩᱢᱨᱤᱭᱟ ᱯᱚᱧᱪᱟᱭᱮᱛ ᱨᱮᱱ ᱢᱩᱠᱷᱤᱭᱟᱹ ᱟᱨ ᱱᱚᱣᱟ ᱯᱨᱚᱠᱷᱚᱸᱰ ᱵᱳᱣᱟᱨᱤᱡᱳᱨ ᱨᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱯᱨᱚᱠᱷᱚᱸᱰ ᱚᱫᱷᱭᱚᱠᱥ ᱠᱟᱹᱱᱟᱹᱧ᱾ ᱟᱨ ᱱᱚᱣᱟ 12ᱣᱟᱸ ᱚᱫᱷᱤᱵᱮᱥᱚᱱ ᱚᱠᱟ ᱨᱟᱸᱪᱤ ᱨᱮ ᱦᱩᱭᱮᱱ, ᱱᱚᱣᱟ ᱱᱤᱭᱟᱹ ᱫᱚᱢ ᱚᱱᱟ ᱛᱟᱹᱨᱤᱠᱷ ᱨᱮ ᱥᱮᱱᱴᱨᱟᱞ ᱠᱚᱢᱤᱴᱤ ᱨᱮᱱ ᱢᱮᱢᱵᱟᱨ ᱦᱚᱸᱠᱚ ᱵᱮᱱᱟᱣ ᱠᱤᱫᱤᱧᱟ᱾ ᱟᱫᱚ ᱱᱚᱣᱟ ᱤᱧ ᱚᱠᱟ ᱯᱚᱫᱟᱫᱷᱤᱠᱟᱨᱤ ᱱᱚᱣᱟᱧ ᱦᱟᱹᱥᱤᱞ ᱟᱠᱟᱫ ᱱᱚᱛᱮ ᱟᱨ ᱭᱟ ᱢᱩᱠᱷᱤᱭᱟᱹ ᱯᱟᱥᱴᱟ ᱥᱮᱫ ᱠᱷᱚᱱ ᱱᱚᱣᱟ ᱰᱩᱢᱨᱤᱭᱟ ᱯᱚᱧᱪᱟᱭᱮᱛ ᱨᱮᱱ ᱟᱨ ᱥᱟᱞᱟᱜ ᱛᱮ ᱱᱚᱣᱟ ᱪᱷᱚ ᱯᱚᱧᱪᱟᱭᱮᱛ ᱚᱠᱟ ᱤᱧ ᱯᱨᱚᱠᱷᱚᱸᱰ ᱚᱱᱛᱚᱨᱜᱚᱛ ᱨᱮ ᱢᱤᱱᱟᱹᱧ, ᱱᱩᱠᱩ ᱥᱟᱱᱟᱢ ᱠᱚ ᱱᱚᱣᱟ ᱢᱟᱨᱮ ᱵᱚᱪᱷᱚᱨ ᱵᱤᱫᱟᱹᱭ ᱟᱨ ᱱᱟᱣᱟ ᱵᱚᱪᱷᱚᱨ ᱦᱤᱡᱩᱜ ᱠᱟᱱ ᱚᱱᱟ ᱥᱟᱞᱟᱜ ᱛᱮ ᱱᱚᱣᱟ ᱰᱩᱢᱨᱤᱭᱟ ᱯᱚᱧᱪᱟᱭᱮᱛ ᱨᱮᱱ ᱥᱟᱞᱟᱜ ᱛᱮ ᱚᱱᱟ ᱥᱚᱵ ᱯᱚᱧᱪᱟᱭᱮᱛ ᱨᱮᱱ ᱡᱚᱛᱚ ᱜᱮ ᱤᱧ ᱱᱟᱣᱟ ᱵᱚᱪᱷᱚᱨ ᱨᱮᱭᱟᱜ ᱥᱩᱵᱷᱠᱟᱢᱱᱟ ᱟᱨ ᱡᱚᱦᱟᱨ ᱤᱧ ᱮᱢᱟᱣ ᱠᱟᱱᱟ ᱢᱟᱲᱟᱝ ᱨᱮ᱾ ᱟᱨ ᱤᱱᱟᱹ ᱵᱟᱫ ᱨᱮ ᱱᱚᱜᱼᱚᱭ ᱢᱟᱨᱟᱝ ᱫᱟᱹᱭ ᱚᱠᱟ ᱫᱚ ᱵᱚᱪᱷᱚᱨ ᱵᱚᱪᱷᱚᱨ ᱜᱮ 12 ᱢᱟᱹᱦᱱᱟᱹ ᱵᱟᱫ ᱨᱮ ᱢᱤᱫᱴᱮᱱ ᱦᱟᱹᱛᱤ ᱞᱮᱠᱟᱱ ᱯᱚᱨᱚᱵᱽ ᱡᱟᱣᱜᱮ ᱦᱤᱡᱩᱜ ᱠᱟᱱ, ᱚᱱᱟ ᱠᱚ ᱯᱟᱥᱴᱟ ᱥᱮᱫ ᱠᱷᱚᱱ ᱦᱚᱸ ᱥᱟᱱᱟᱢ ᱜᱚᱜᱚ ᱵᱟᱵᱟ ᱵᱚᱭᱦᱟ ᱢᱤᱥᱨᱟ ᱡᱩᱣᱟᱹᱱ ᱠᱚᱲᱟ ᱠᱚ ᱥᱟᱱᱟᱢ ᱠᱚᱜᱮ ᱤᱧ ᱥᱮᱫ ᱠᱷᱚᱱ ᱫᱩᱞᱟᱹᱲ ᱥᱟᱞᱟᱜ ᱛᱮ ᱡᱚᱦᱟᱨ ᱟᱨ ᱩᱱᱠᱩᱣᱟᱜ ᱢᱚᱡᱽ ᱵᱷᱚᱵᱤᱥᱭᱚ, ᱢᱚᱡᱽ ᱡᱤᱱᱫᱜᱤ ᱡᱤᱣᱮᱫᱚᱜ ᱞᱟᱹᱜᱤᱫ ᱤᱧ ᱢᱚᱱᱳᱠᱟᱢᱱᱟᱭᱮᱫᱟ ᱟᱨ ᱢᱟᱲᱟᱝ ᱨᱤᱧ ᱡᱚᱦᱟᱨ ᱠᱚ ᱠᱟᱱᱟ᱾ ᱚᱠᱟ ᱱᱤᱛᱚᱜ ᱤᱧᱟᱹᱜ ᱠᱟᱹᱢᱤ ᱧᱮᱞᱛᱮ ᱟᱨ ᱥᱮ ᱵᱷᱟᱨ ᱠᱚ ᱮᱢ ᱠᱟᱣᱫᱤᱧ, ᱱᱤᱛᱚᱜ ᱯᱚᱧᱪᱟᱭᱮᱛ ᱨᱮ ᱯᱷᱤᱞᱦᱟᱞ ᱢᱩᱠᱷᱤᱭᱟᱹ ᱨᱩᱯ ᱨᱮᱜᱮ ᱤᱧ ᱢᱤᱱᱟᱹᱧ᱾ ᱟᱨ ᱥᱟᱞᱟᱜ ᱛᱮ ᱤᱧᱟᱹᱜ ᱠᱟᱹᱢᱤ ᱠᱟᱹᱥᱱᱤ ᱧᱮᱞ ᱠᱟᱛᱮ ᱚᱠᱟ ᱫᱚ ᱯᱟᱨᱴᱤ ᱥᱮᱫ ᱠᱷᱚᱱ ᱦᱚᱸ ᱤᱧ ᱯᱚᱫᱽ ᱠᱚ ᱮᱢ ᱠᱟᱣᱫᱤᱧ, ᱤᱧᱟᱹᱜ ᱩᱱᱠᱩ ᱦᱚᱸᱧ ᱥᱟᱨᱦᱟᱣ ᱠᱚᱣᱟ᱾ ᱟᱨ ᱱᱤᱛᱚᱜ ᱤᱧ ᱚᱠᱟ ᱱᱚᱣᱟ ᱯᱚᱫᱽ ᱤᱧ ᱦᱟᱛᱟᱣ ᱟᱠᱟᱫ, ᱱᱚᱣᱟ ᱢᱟᱫᱽᱫᱷᱚᱢ ᱠᱷᱚᱱ ᱡᱟᱫᱟ ᱥᱮ ᱡᱟᱫᱟ ᱯᱟᱵᱽᱞᱤᱠ ᱥᱮᱵᱟ ᱠᱚ ᱨᱮᱭᱟᱜ ᱤᱧ ᱯᱟᱨᱛᱷᱟᱧ ᱞᱟᱜᱟᱣ ᱟᱠᱟᱫᱟ᱾ ᱡᱚᱛᱚᱣᱟᱜ ᱡᱟᱭᱜᱟ ᱨᱮᱜᱮ ᱚᱱᱠᱟᱱᱟᱜ ᱢᱩᱥᱤᱵᱟᱛ ᱨᱮ ᱥᱚᱢᱟᱫᱷᱟᱱ ᱨᱮᱭᱟᱜ ᱤᱧ ᱛᱚᱛᱯᱚᱨ ᱢᱤᱱᱟᱹᱧᱟ᱾ ᱦᱟᱨ ᱡᱟᱭᱜᱟ ᱨᱮᱧ ᱜᱚᱲᱚ ᱟᱠᱟᱫ ᱠᱚᱣᱟ᱾ ᱟᱨ ᱱᱤᱭᱟᱹ ᱢᱚᱱᱳᱠᱟᱢᱱᱟ ᱫᱚ ᱛᱟᱦᱮᱱ ᱛᱤᱧᱟᱹ ᱡᱮ ᱤᱧᱟᱹᱜ ᱯᱟᱨᱯᱟᱥ ᱫᱚ ᱱᱚᱣᱟ ᱜᱮ ᱛᱟᱦᱮᱱᱟ ᱡᱮ ᱵᱚᱞᱮ ᱚᱫᱷᱤᱠ ᱥᱮ ᱚᱫᱷᱤᱠ ᱥᱚᱢᱚᱭ ᱩᱰᱩᱝ ᱠᱟᱛᱮ ᱡᱮᱢᱚᱱ ᱤᱧ ᱯᱟᱵᱽᱞᱤᱠ ᱥᱮᱵᱟ ᱫᱟᱲᱮ ᱠᱚ ᱦᱟᱨ ᱢᱟᱢᱞᱟ ᱨᱮ᱾ ᱟᱹᱰᱤ ᱢᱟᱱᱚᱛᱟᱱ ᱜᱚ ᱵᱟᱵᱟ ᱵᱚᱭᱦᱟ ᱠᱚ, ᱜᱚ ᱵᱟᱵᱟ ᱵᱚᱭᱦᱟ ᱢᱤᱥᱨᱟ ᱠᱚ, ᱞᱟᱹᱴᱩ ᱠᱟᱹᱴᱤᱡ ᱡᱚᱛᱚ ᱠᱚᱜᱮ ᱱᱟᱣᱟ ᱵᱚᱪᱷᱚᱨ ᱥᱟᱶᱛᱮ ᱥᱚᱦᱨᱟᱭ ᱯᱚᱨᱚᱵᱽ ᱧᱩᱛᱩᱢ ᱛᱮ ᱤᱧ ᱢᱩᱠᱷᱤᱭᱟᱹ ᱥᱨᱤᱢᱚᱛᱤ ᱵᱷᱟᱜᱚ ᱢᱟᱨᱟᱱᱰᱤ, ᱜᱨᱟᱢ ᱯᱚᱧᱪᱟᱭᱮᱛ ᱫᱟᱞᱫᱟᱞᱤ ᱜᱳᱯᱟᱞᱯᱩᱨ, ᱯᱨᱚᱠᱷᱚᱸᱰ ᱵᱳᱣᱟᱨᱤᱡᱳᱨ, ᱜᱳᱰᱰᱟ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ᱾ ᱟᱨ ᱤᱧ ᱥᱮᱱ ᱠᱷᱚᱱ ᱱᱚᱣᱟ ᱱᱮᱦᱚᱨ ᱥᱟᱞᱟᱜ ᱤᱧ ᱢᱮᱱᱮᱫ ᱠᱟᱱᱟ ᱡᱮ ᱟᱵᱚᱣᱟᱜ ᱯᱚᱨᱚᱢᱯᱚᱨᱟ ᱥᱟᱶᱛᱮ ᱵᱷᱟᱥᱟ, ᱥᱚᱝᱥᱠᱨᱤᱛᱤ, ᱟᱹᱨᱤᱪᱟᱹᱞᱤ ᱡᱮᱢᱚᱱ ᱱᱚᱣᱟ ᱵᱚᱱ ᱡᱚᱜᱟᱣ ᱫᱚᱦᱚᱭ ᱢᱟ᱾ ᱛᱮᱜᱮ ᱡᱚᱛᱚ ᱠᱚ ᱡᱚᱦᱟᱨ᱾ ᱥᱟᱱᱛᱷᱟᱞᱤ ᱱᱤᱭᱩᱡᱽ ᱪᱮᱱᱮᱞ ᱧᱮᱞᱮᱫ ᱠᱟᱱ ᱥᱟᱱᱟᱢ ᱵᱚᱭᱦᱟ ᱢᱤᱥᱨᱟ ᱠᱚ, ᱤᱧ ᱵᱟᱵᱩᱨᱟᱢ ᱴᱩᱰᱩ, ᱢᱩᱠᱷᱤᱭᱟᱹ ᱡᱤ ᱰᱟᱠᱮᱛᱟ, ᱯᱨᱚᱠᱷᱚᱸᱰ ᱵᱳᱣᱟᱨᱤᱡᱳᱨ ᱥᱮᱫ ᱠᱷᱚᱱ ᱥᱟᱱᱟᱢ ᱠᱚᱜᱮ ᱢᱟᱱᱚᱛ ᱡᱚᱦᱟᱨ᱾ ᱦᱤᱡᱩᱜ ᱠᱟᱱ ᱱᱟᱣᱟ ᱥᱟᱞ 2022 ᱨᱮᱱᱟᱜ ᱥᱮᱴᱮᱨᱚᱜ ᱠᱟᱱ ᱟᱵᱚᱣᱟᱜ ᱢᱟᱨᱟᱝ ᱯᱚᱨᱚᱵᱽ ᱥᱚᱨᱦᱟᱭ, ᱥᱟᱱᱟᱢ ᱵᱚᱭᱦᱟ ᱠᱚᱜᱮ ᱥᱚᱲᱟ ᱢᱚᱱᱮᱛᱮ ᱟᱨ ᱨᱟᱹᱥᱠᱟᱹ ᱥᱟᱞᱟᱜ ᱵᱚᱱ ᱢᱟᱱᱟᱣ᱾ ᱱᱚᱣᱟ ᱠᱚ ᱞᱟᱹᱜᱤᱫ ᱜᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ᱾ ᱥᱟᱱᱛᱷᱟᱞᱤ ᱱᱤᱭᱩᱡᱽ ᱪᱮᱱᱮᱞ ᱨᱮ ᱥᱟᱱᱟᱢ ᱠᱚᱜᱮ ᱡᱚᱦᱟᱨ ᱤᱧ ᱥᱮᱫ ᱠᱷᱚᱱ᱾ ᱤᱧᱟᱹᱜ ᱧᱩᱛᱩᱢ ᱢᱚᱱᱳᱡᱽ ᱢᱟᱨᱟᱱᱰᱤ ᱟᱨ ᱤᱧ ᱫᱚ ᱯᱚᱧᱪᱟᱭᱮᱛ ᱥᱚᱢᱤᱛᱤ ᱥᱚᱫᱚᱥ, ᱜᱨᱟᱢ ᱯᱚᱧᱪᱟᱭᱮᱛ ᱢᱮᱜᱷᱤ ᱠᱷᱚᱱ ᱠᱟᱹᱱᱟᱹᱧ᱾ ᱦᱤᱡᱩᱜ ᱠᱟᱱ ᱱᱟᱣᱟ ᱥᱟᱞ 2022 ᱤᱧ ᱥᱮᱫ ᱠᱷᱚᱱ ᱥᱟᱹᱜᱩᱱ ᱡᱚᱦᱟᱨ᱾ ᱟᱯᱮ ᱠᱚ ᱦᱟᱨᱫᱤᱠ ᱵᱟᱫᱷᱟᱭᱤᱧ ᱮᱢᱟᱯᱮ ᱠᱟᱱᱟ, ᱥᱩᱵᱷ ᱠᱟᱢᱱᱟᱧ ᱮᱢᱟᱯᱮ ᱠᱟᱱᱟ᱾ ᱟᱨ ᱟᱵᱚᱣᱟᱜ ᱢᱟᱨᱟᱝ ᱯᱚᱨᱚᱵᱽ ᱦᱤᱡᱩᱜ ᱠᱟᱱ ᱥᱟᱹᱨᱤ ᱥᱚᱨᱦᱟᱭ, ᱚᱱᱟ ᱨᱮᱭᱟᱜ ᱦᱚᱸ ᱥᱟᱹᱜᱩᱱ ᱟᱛᱟᱝ ᱫᱟᱨᱟᱢ ᱤᱧ ᱥᱮᱫ ᱠᱷᱚᱱ᱾ ᱟᱨ ᱱᱟᱣᱟ ᱯᱤᱲᱦᱤ, ᱱᱟᱣᱟ ᱭᱩᱣᱟ ᱴᱷᱮᱱ ᱱᱤᱭᱟᱹᱜᱮ ᱟᱥ ᱟᱨ ᱱᱮᱦᱚᱨ, ᱡᱚᱛᱚ ᱦᱚᱲ ᱢᱤᱞᱟᱹᱣ ᱠᱟᱛᱮ ᱡᱚᱱᱦᱤᱛ ᱨᱮᱵᱚᱱ ᱠᱟᱹᱢᱤᱭᱟ᱾ ᱢᱟ ᱱᱤᱭᱟᱹ ᱠᱚ ᱨᱚᱲ ᱠᱟᱛᱮ ᱜᱮ ᱢᱩᱪᱟᱹᱫ ᱡᱚᱦᱟᱨ᱾